ᱯᱮᱲᱟ ᱞᱮᱠᱟ ᱛᱮᱠᱚ ᱥᱮᱴᱮᱨ ᱟᱠᱟᱱ ᱯᱳᱭᱞᱳ ᱨᱮ ᱥᱤᱵᱞᱟᱞ ᱢᱟᱨᱟᱱᱰᱤ, ᱱᱚᱣᱟ ᱚᱱᱚᱬᱦᱮ ᱤᱫᱤ ᱠᱟᱛᱮ ᱠᱷᱟᱴᱚ ᱛᱮᱜᱮ ᱢᱤᱫ ᱵᱟᱨ ᱠᱟᱛᱷᱟᱭ ᱨᱚᱲᱟ ᱥᱮ ᱚᱱᱚᱬᱦᱮ ᱛᱮᱜᱮ ᱵᱟᱰᱟᱭ ᱦᱚᱪᱚ ᱵᱚᱱᱟ ᱢᱟᱱᱚᱛᱟᱱ ᱥᱤᱵᱞᱟᱞ ᱢᱟᱨᱟᱱᱰᱤ᱾ ᱤᱧ ᱫᱚ ᱥᱤᱵᱞᱟᱞ ᱢᱟᱨᱟᱱᱰᱤ᱾ ᱥᱤᱵᱞᱟᱞ ᱢᱟᱨᱟᱱᱰᱤ, ᱥᱟᱦᱤᱛ ᱨᱮᱫᱚ ᱥᱤᱵᱞᱟᱞ ᱢᱟᱨᱟᱱᱰᱤ ᱵᱮᱪᱟᱨᱟ᱾ ᱛᱤᱦᱤᱧᱟᱜ ᱚᱠᱟ ᱚᱱᱚᱬᱦᱮ ᱟᱠᱷᱲᱟ ᱯᱮ ᱧᱮᱞ ᱠᱮᱫ ᱛᱟᱵᱚᱱᱟ ᱥᱮ ᱯᱮ ᱟᱸᱡᱚᱢ ᱠᱮᱫ ᱛᱟᱵᱚᱱᱟ, ᱛᱚ ᱞᱟᱦᱟᱨᱮ ᱜᱚᱢᱠᱮ ᱱᱚᱣᱟᱭ ᱞᱟᱹᱭ ᱠᱮᱫᱟ ᱡᱮ ᱚᱱᱚᱬᱦᱮ ᱜᱮ ᱢᱤᱫᱴᱮᱡ ᱚᱱᱠᱟᱱ ᱡᱤᱱᱤᱥ ᱠᱟᱱᱟ, ᱢᱤᱫ ᱛᱷᱟᱨ ᱨᱮ ᱨᱚᱲ ᱞᱮᱠᱷᱟᱱ ᱚᱱᱟ 10 ᱛᱷᱟᱨ ᱚᱞᱚᱜᱚᱜᱼᱟ᱾ ᱟᱨ ᱠᱟᱹᱦᱱᱤ ᱥᱮ ᱚᱱᱚᱞ ᱫᱚ ᱚᱱᱟ ᱠᱚᱫᱚ ᱡᱤᱞᱤᱧᱚᱜᱼᱟ, ᱚᱱᱟ ᱠᱚᱫᱚ ᱯᱩᱥᱴᱟᱹᱣ ᱛᱮ ᱵᱟᱰᱟᱭᱚᱜᱼᱟ, ᱢᱮᱱᱠᱷᱟᱱ ᱱᱚᱣᱟ ᱠᱚᱫᱚ ᱚᱱᱚᱬᱦᱮ ᱫᱚ ᱯᱩᱥᱴᱟᱹᱣ ᱛᱮᱫᱚ ᱵᱟᱝ ᱵᱟᱰᱟᱭᱚᱜᱼᱟ᱾ ᱱᱚᱣᱟ ᱨᱮᱱᱟᱜ ᱠᱷᱟᱹᱱᱫᱽᱨᱤᱧ ᱦᱟᱹᱵᱤᱡ ᱥᱮᱱ ᱞᱮᱱᱠᱷᱟᱱ ᱟᱫᱚ ᱟᱹᱰᱤ ᱨᱟᱹᱥᱠᱟᱹ ᱟᱹᱭᱠᱟᱹᱜᱼᱟ᱾ ᱟᱫᱚ ᱤᱧ ᱫᱚ ᱚᱱᱚᱬᱦᱤᱭᱟᱹ ᱢᱟᱨᱮ ᱜᱮ ᱤᱧ ᱛᱮᱫᱚᱧ ᱞᱮᱠᱷᱟᱜ ᱠᱟᱱᱟ, ᱪᱮᱫᱟᱜ ᱮᱱᱛᱮ ᱤᱧ ᱫᱚ ᱰᱚᱢᱟᱱ ᱥᱟᱦᱩ ᱚᱠᱛᱮ ᱠᱷᱚᱱ ᱤᱧ ᱚᱞ ᱠᱮᱫᱟ᱾ ᱰᱚᱢᱟᱱ ᱥᱟᱦᱩ ᱫᱚ ᱟᱞᱮ ᱟᱹᱛᱩ ᱯᱷᱮᱰ ᱨᱮᱱ ᱜᱮ ᱛᱟᱦᱮᱸ ᱠᱟᱱᱟ, ᱦᱤᱨᱫᱚᱭ ᱱᱟᱨᱟᱭᱚᱱ ᱢᱚᱱᱰᱚᱞ ᱟᱞᱮ ᱟᱹᱛᱩ ᱨᱮᱱᱮ ᱛᱟᱦᱮᱸ ᱠᱟᱱᱟ᱾ ᱟᱨ ᱤᱧ ᱫᱚ ᱚᱱᱚᱬᱦᱤᱭᱟᱹ ᱥᱮ ᱚᱱᱚᱞᱤᱭᱟᱹ ᱠᱚ ᱛᱟᱞᱟ ᱨᱮᱜᱤᱧ ᱥᱮᱬᱟᱭᱮᱱᱟ᱾ ᱟᱫᱚ ᱤᱧ ᱫᱚ ᱵᱟᱹᱧ ᱥᱮᱬᱟ ᱫᱟᱲᱮᱭᱟᱫᱟ, ᱚᱞ ᱛᱷᱚᱲᱟ ᱛᱷᱚᱲᱟ ᱥᱮᱬᱟᱭᱮᱱ ᱛᱤᱧᱟᱹ᱾ ᱟᱫᱚ ᱯᱟᱹᱦᱤᱞ ᱫᱚ ᱤᱧ ᱫᱚ ᱛᱤᱨᱭᱳᱧ ᱚᱨᱚᱝ ᱵᱟᱲᱟᱭᱮᱫ ᱛᱟᱦᱮᱸᱫ᱾ ᱟᱫᱚ ᱥᱚᱜᱚᱭ ᱠᱷᱚᱱ ᱥᱟᱦᱤᱛᱛᱚ ᱤᱧᱟᱹᱜ ᱥᱟᱯᱷᱟᱨᱤᱧ ᱞᱟᱹᱭ ᱯᱮ ᱠᱟᱱᱟ᱾ ᱟᱨ ᱩᱱ ᱡᱚᱠᱷᱚᱱ ᱤᱧ ᱢᱮᱱᱮᱫ ᱛᱟᱦᱮᱱᱟ, ᱛᱤᱨᱭᱳ ᱨᱮᱭᱟᱜ ᱰᱩᱨᱭᱟᱹ ᱡᱩᱫᱤᱧ ᱜᱷᱤᱨᱭᱟᱹ ᱠᱮᱫᱟ, ᱢᱮᱱᱠᱷᱟᱱ ᱵᱮᱜᱚᱨ ᱨᱤᱯᱤᱫ ᱛᱮᱞᱟᱝ ᱵᱩᱞᱟᱹᱣ ᱢᱮᱭᱟ᱾ ᱛᱚ ᱩᱱ ᱡᱚᱠᱷᱚᱱ ᱨᱮ ᱱᱚᱣᱟ ᱥᱮᱨᱮᱧ ᱛᱟᱦᱮᱸ ᱠᱟᱱᱟ᱾ ᱟᱨ ᱤᱱᱟᱹ ᱠᱟᱛᱮ ᱱᱚᱣᱟ ᱵᱚᱱ ᱢᱮᱱ ᱞᱮᱠᱷᱟᱱ ᱡᱮ ᱚᱞ ᱫᱚ ᱦᱤᱱᱫᱤ ᱥᱟᱦᱤᱛ ᱨᱮᱭᱟᱜ ᱚᱞ ᱟᱨ ᱥᱟᱱᱛᱟᱞᱤ ᱥᱟᱦᱤᱛ ᱨᱮᱭᱟᱜ ᱚᱞ ᱧᱮᱞ ᱞᱮᱠᱷᱟᱱ ᱛᱚ ᱦᱤᱱᱫᱤ ᱨᱮᱭᱟᱜ ᱞᱮᱵᱮᱞ ᱫᱚ ᱟᱹᱰᱤ ᱪᱮᱛᱟᱱ ᱜᱮᱭᱟ ᱟᱨ ᱥᱟᱱᱛᱟᱞᱤ ᱨᱮᱭᱟᱜ ᱞᱮᱵᱮᱞ ᱫᱚ ᱛᱷᱚᱲᱟ ᱞᱟᱛᱟᱨ ᱜᱮ ᱛᱟᱵᱚᱱᱟ᱾ ᱚᱱᱟ ᱨᱮᱭᱟᱜ ᱢᱩᱞ ᱠᱟᱨᱚᱱ ᱫᱚ ᱠᱟᱱᱟ ᱡᱮ ᱚᱞᱚᱜ ᱠᱚ ᱡᱩᱫᱤ ᱩᱱᱟᱹᱜ ᱠᱚᱴᱷᱤᱱ ᱧᱚᱜ ᱚᱞᱚᱜ ᱠᱟᱱ ᱠᱷᱟᱱ ᱯᱟᱲᱦᱟᱣ ᱠᱚ ᱵᱟᱠᱚ ᱵᱩᱡᱷᱟᱹᱣ ᱧᱟᱢ ᱫᱟᱲᱮᱭᱟᱜ ᱠᱟᱱᱟ᱾ ᱡᱮᱞᱮᱠᱟ ᱢᱤᱫᱴᱮᱱ ᱤᱧ ᱞᱟᱹᱭ ᱟᱯᱮ ᱠᱟᱱᱟ, ᱤᱧ ᱡᱮᱞᱮᱠᱟᱧ ᱚᱞ ᱞᱮᱫᱟ ᱠᱤ ᱨᱟᱹᱥᱠᱟᱹ ᱥᱟᱞ ᱨᱮ ᱵᱷᱤᱸᱫᱟᱹᱲ ᱵᱷᱮᱫᱟᱝ, ᱤᱥᱞᱟᱢ ᱤᱠᱲᱩᱢ ᱛᱮ ᱜᱟᱝ, ᱯᱟᱥᱠᱟᱣ ᱨᱟᱹᱲ ᱨᱮ 700 ᱜᱩᱯᱤᱱᱤ, ᱡᱤᱭᱟᱹᱲ ᱡᱩᱰᱟᱹᱥᱤ ᱢᱟᱸᱰᱮᱨ ᱵᱤᱞᱤ᱾ ᱟᱫᱚ ᱱᱚᱣᱟ ᱫᱚ ᱵᱟᱝ ᱵᱩᱡᱷᱟᱹᱣ ᱧᱟᱢᱚᱜ ᱠᱟᱱᱟ᱾ ᱠᱟᱱᱟ ᱪᱮ ᱨᱟᱹᱥᱠᱟᱹ ᱥᱟᱞ ᱨᱮ ᱵᱷᱤᱸᱫᱟᱹᱲ ᱵᱷᱮᱫᱟᱝ ᱤᱥᱞᱟᱢ ᱤᱠᱲᱩᱢ ᱛᱮ ᱜᱟᱝ ᱛᱤᱱ ᱡᱚᱠᱷᱮᱱ ᱫᱟᱜ ᱠᱮᱫᱟ, ᱩᱱ ᱡᱚᱠᱷᱮᱡ ᱠᱟᱹᱢᱤ ᱦᱚᱲ ᱩᱱᱟᱹᱜ ᱨᱟᱹᱥᱠᱟᱹ ᱠᱚ ᱟᱹᱭᱠᱟᱹᱣᱮᱫ ᱠᱟᱱᱟ, ᱢᱮᱱ ᱠᱮᱭᱟᱢ ᱪᱷᱟᱢᱰᱟ ᱞᱟᱛᱟᱨ ᱜᱮ ᱡᱟᱹᱱᱤᱡ ᱢᱮᱱᱟᱜ ᱠᱚᱣᱟ᱾ ᱯᱟᱥᱠᱟᱣ ᱨᱟᱹᱲ ᱨᱮ ᱥᱟᱛᱚ ᱥᱟᱭ ᱜᱩᱯᱤᱱᱤ ᱡᱤᱭᱟᱹᱲ ᱡᱩᱰᱟᱹᱥᱤ ᱢᱟᱰᱮᱞ ᱵᱤᱱᱤ᱾ ᱪᱮᱫ ᱞᱮᱠᱟ ᱜᱟᱹᱪᱷᱤ ᱠᱚ ᱛᱩᱛᱩᱫ ᱠᱟᱱᱟ, ᱵᱟᱝᱢᱟ ᱨᱟᱹᱲ ᱠᱚ ᱧᱩᱨᱦᱟᱹᱣ ᱟᱠᱟᱫ ᱛᱮᱠᱚ ᱟᱫ ᱟᱠᱟᱫᱟ ᱟᱨ ᱠᱚ ᱥᱟᱞᱟᱭᱮᱫ ᱠᱟᱱᱟ ᱟᱨ ᱠᱚ ᱛᱩᱫ ᱮᱫ ᱠᱟᱱᱟ᱾ ᱛᱚ ᱱᱚᱣᱟ ᱠᱚ ᱚᱱᱚᱬᱦᱮ ᱫᱚ ᱩᱱ ᱡᱚᱠᱷᱮᱡ ᱞᱮ ᱚᱞ ᱞᱮᱫᱟ, ᱛᱤᱱ ᱡᱚᱠᱷᱮᱡ ᱫᱚ ᱰᱚᱢᱟᱱ ᱥᱟᱦᱩ ᱛᱟᱦᱮᱱ ᱜᱮ᱾ ᱢᱮᱱᱠᱷᱟᱱ ᱤᱧ ᱦᱚᱸ 200 ᱴᱤ ᱜᱟᱱ ᱚᱱᱚᱬᱦᱮᱧ ᱚᱞ ᱠᱮᱫᱟ, ᱢᱮᱱᱠᱷᱟᱱ ᱫᱩᱠ ᱨᱮᱭᱟᱜ ᱠᱟᱛᱷᱟ, ᱢᱤᱫᱴᱮᱱ ᱯᱩᱛᱷᱤ ᱵᱟᱹᱧ ᱩᱰᱩᱠ ᱫᱟᱲᱮ ᱠᱟᱣᱫᱟ᱾ ᱤᱧ ᱦᱚᱸ ᱟᱹᱰᱤ ᱢᱩᱥᱠᱤᱞ ᱤᱧ ᱟᱹᱭᱠᱟᱹᱣᱮᱫ ᱠᱟᱱᱟ᱾ ᱟᱨ ᱩᱱ ᱡᱚᱠᱷᱮᱱᱟᱜ ᱚᱱᱚᱬᱦᱮ ᱠᱚ ᱛᱤᱨᱮᱧ ᱪᱟᱞᱟᱜ ᱠᱟᱱ ᱛᱟᱦᱮᱱᱟ, ᱩᱱ ᱚᱠᱛᱮ ᱫᱚ ᱠᱮᱣᱚᱞ ᱨᱟᱢ ᱥᱚᱨᱮᱱ ᱦᱚᱸ ᱡᱤᱣᱮᱫ ᱜᱮ ᱛᱟᱦᱮᱸ ᱠᱟᱱᱟ, ᱟᱨ ᱰᱚᱢᱟᱱ ᱥᱟᱦᱩ, ᱟᱹᱫᱤᱵᱟᱹᱥᱤ ᱥᱤᱛᱟᱞ ᱢᱩᱨᱢᱩ᱾ ᱟᱫᱚ ᱩᱱᱠᱩ ᱫᱚ ᱡᱚᱛᱚ ᱜᱮ ᱟᱹᱰᱤ ᱞᱮᱵᱲᱮᱫ ᱠᱚ ᱧᱮᱞᱚᱜ ᱠᱟᱱ ᱛᱟᱦᱮᱸ᱾ ᱪᱩᱸᱫᱟᱹ ᱥᱚᱨᱮᱱ ᱯᱮ ᱧᱮᱞ ᱞᱮᱫᱮ ᱜᱮᱭᱟ, ᱱᱩᱠᱩᱣᱟᱜ ᱦᱚᱲᱢᱚ ᱨᱮ ᱡᱤᱞ ᱢᱮᱱᱟᱜᱼᱟ ᱥᱮ ᱵᱟᱝ, ᱡᱟᱝ ᱜᱮ ᱧᱮᱞᱚᱜᱼᱟ᱾ ᱟᱫᱚ ᱩᱱ ᱡᱚᱠᱷᱮᱡ ᱤᱧ ᱨᱚᱲᱮᱫ ᱠᱟᱱ ᱛᱟᱦᱮᱱᱟ, ᱤᱧ ᱫᱚᱧ ᱢᱮᱱᱮᱫ ᱠᱟᱱ ᱛᱟᱦᱮᱱᱟ ᱡᱟᱹᱱᱤᱡ ᱚᱱᱚᱞᱤᱭᱟᱹ ᱫᱚ ᱞᱤᱯ ᱞᱟᱯ᱾ ᱤᱧ ᱫᱚᱧ ᱢᱮᱱᱮᱫ ᱠᱟᱱ ᱛᱟᱦᱮᱱᱟ ᱡᱟᱹᱱᱤᱡ ᱚᱱᱚᱞᱤᱭᱟᱹ ᱫᱚ ᱞᱤᱯ ᱞᱟᱯ, ᱥᱟᱦᱟ ᱨᱮᱢᱟ ᱚᱨ ᱛᱟᱵ, ᱢᱟᱱᱣᱟ ᱢᱩᱴᱷᱟᱹᱱ ᱨᱮ ᱟᱵ, ᱟᱨ ᱵᱩᱪᱟᱹ ᱠᱚᱞᱚᱢ ᱥᱟᱵ᱾ ᱤᱧ ᱫᱚᱧ ᱢᱮᱱᱮᱫ ᱠᱟᱱ ᱛᱟᱦᱮᱱᱟ ᱚᱱᱚᱞᱤᱭᱟᱹ ᱫᱚ ᱞᱤᱯ ᱞᱟᱯ᱾ ᱩᱱᱟᱹᱜ ᱞᱤᱪᱟᱹᱲ ᱠᱚ ᱧᱮᱞᱚᱜ ᱠᱟᱱ ᱛᱟᱦᱮᱱᱟ, ᱢᱮᱱᱠᱷᱟᱱ ᱪᱩᱸᱫᱟᱹ ᱥᱚᱨᱮᱱᱟᱜ ᱨᱚᱲ ᱯᱮ ᱟᱸᱡᱚᱢ ᱠᱮᱫ ᱜᱮᱭᱟ, ᱛᱤᱱᱟᱹᱜ ᱫᱟᱢᱟᱱᱟᱜ ᱠᱟᱛᱷᱟᱭ ᱨᱚᱲ ᱠᱮᱫᱟ᱾ ᱟᱫᱚ ᱤᱧ ᱴᱷᱮᱱ ᱫᱚ ᱨᱚᱲ ᱞᱟᱹᱜᱤᱫ ᱦᱚᱸ ᱟᱭᱢᱟ ᱢᱮᱱᱟᱜᱼᱟ, ᱡᱮᱞᱮᱠᱟ ᱢᱤᱫᱴᱮᱱ ᱥᱤᱫᱟᱹ ᱠᱟᱹᱱᱦᱩ ᱵᱟᱵᱟ ᱤᱭᱟᱹ ᱛᱮᱜᱮ ᱚᱱᱚᱬᱦᱮ ᱟᱭᱢᱟ ᱪᱷᱟᱯᱟᱭᱮᱱ ᱛᱤᱧᱟᱹ᱾ ᱤᱧ ᱫᱚ ᱦᱚᱲ ᱥᱚᱢᱵᱟᱫ ᱠᱷᱚᱱᱤᱧ ᱡᱚᱱᱚᱢ ᱮᱱᱟ, ᱟᱨ ᱦᱚᱲ ᱥᱚᱢᱵᱟᱫ ᱮᱢ ᱢᱮᱱ, ᱫᱤᱥᱚᱢ ᱜᱚᱰᱮᱛ, ᱦᱩᱞ ᱥᱚᱢᱵᱟᱫ, ᱟᱨ ᱱᱤᱛ ᱦᱚᱸ ᱥᱟᱱᱛᱟᱲ ᱮᱠᱥᱯᱨᱮᱥ ᱨᱮ ᱵᱚᱞᱮ ᱡᱟᱜᱮ ᱯᱟᱲᱦᱟᱣ ᱧᱟᱢ ᱫᱟᱲᱮᱧᱟ ᱯᱮ᱾ ᱟᱫᱚ ᱚᱱᱟᱛᱮ ᱤᱧᱟᱹᱜ ᱢᱮᱱ ᱠᱟᱱᱟ ᱠᱤ ᱥᱟᱱᱛᱟᱲᱤ ᱥᱟᱶᱦᱮᱫ ᱥᱚᱸᱜᱮ ᱡᱚᱲᱟᱣ, ᱚᱞᱚᱜ ᱠᱚᱦᱚᱸ ᱡᱚᱲᱟᱜ ᱯᱮ, ᱯᱟᱲᱦᱟᱜ ᱠᱚᱦᱚᱸ ᱡᱚᱲᱟᱜ ᱯᱮ᱾ ᱛᱚᱵᱮ ᱟᱯᱮ ᱯᱟᱲᱦᱟᱜ ᱠᱚᱯᱮ ᱡᱚᱲᱟᱣ ᱞᱮᱱᱠᱷᱟᱱ ᱚᱞᱚᱜ ᱠᱚ ᱨᱟᱹᱥᱠᱟᱹ ᱞᱮ ᱟᱹᱭᱠᱟᱹᱣᱟ᱾ ᱟᱫᱚ ᱛᱤᱱ ᱡᱚᱠᱷᱮᱡ ᱱᱚᱰᱮ ᱢᱤᱫ ᱵᱟᱨ ᱦᱚᱲ ᱠᱚ ᱢᱮᱱᱮᱫ ᱠᱟᱱᱟ, ᱥᱤᱫᱟᱹ ᱠᱟᱹᱱᱦᱩ ᱫᱚ ᱪᱮᱫ ᱠᱤᱱ ᱪᱤᱠᱟ ᱞᱮᱫᱟ? ᱟᱫᱚ ᱵᱟᱨ ᱞᱟᱭᱤᱱ ᱤᱧ ᱟᱸᱡᱚᱢ ᱯᱮ ᱠᱟᱱᱟ ᱡᱮ, ᱥᱤᱫᱟᱹ ᱵᱮᱱᱟᱜ ᱢᱮ, ᱠᱟᱹᱱᱦᱩ ᱵᱮᱱᱟᱜ ᱢᱮ, ᱵᱮᱱᱟᱜ ᱢᱮ ᱪᱟᱸᱫᱽ ᱵᱷᱟᱭᱨᱚ᱾ ᱥᱤᱫᱟᱹ ᱵᱮᱱᱟᱜ ᱢᱮ, ᱠᱟᱹᱱᱦᱩ ᱵᱮᱱᱟᱜ ᱢᱮ, ᱵᱮᱱᱟᱜ ᱢᱮ ᱪᱟᱸᱫᱽ ᱵᱷᱟᱭᱨᱚ, ᱟᱨ ᱵᱟᱢ ᱵᱮᱱᱟᱜ ᱠᱷᱟᱱ ᱰᱟᱝᱨᱟ ᱵᱮᱱᱟᱜ ᱢᱮ, ᱫᱚᱦᱚ ᱢᱮᱭᱟ ᱠᱚ ᱡᱟᱦᱟᱸᱭ ᱪᱟᱨᱚ᱾ ᱛᱚ ᱩᱱᱠᱩ ᱦᱚᱸ ᱮᱜᱮᱨ ᱦᱩᱭᱱᱟ᱾ ᱟᱨᱦᱚᱸ ᱚᱞ ᱞᱮᱱᱟ, ᱚᱠᱚᱭᱟᱜ ᱠᱮᱨᱟᱝ ᱥᱟᱨ ᱥᱟᱰᱮ ᱠᱟᱱ ᱫᱚ ᱥᱟᱸᱭ ᱥᱟᱸᱭ, ᱚᱠᱚᱭᱟᱜ ᱦᱮᱞᱮᱡ ᱠᱟᱹᱯᱤ ᱢᱟᱞᱠᱟᱜ ᱠᱟᱱ ᱫᱚ ᱡᱟ ᱜᱚᱸᱥᱟᱭ, ᱨᱟᱡᱽᱢᱚᱦᱚᱞ ᱜᱩᱞᱩ ᱫᱤᱨᱠᱟᱹᱜ ᱠᱟᱱ ᱜᱩᱞᱤ ᱛᱮ ᱵᱟᱹᱨᱩᱡ ᱛᱮ ᱦᱚᱲ ᱞᱟᱸᱜᱟ ᱪᱟᱵᱟᱭᱮᱱᱟ ᱵᱩᱡᱽ ᱵᱩᱡᱽ ᱛᱮ᱾ ᱛᱚ ᱢᱤᱫ ᱚᱠᱛᱮ ᱱᱚᱝᱠᱟᱱ ᱚᱱᱚᱬᱦᱮ ᱤᱧ ᱚᱞ ᱞᱮᱫᱟ, ᱚᱞᱚᱜ ᱢᱟ ᱢᱮᱱᱟᱜ ᱜᱮᱭᱟ᱾ ᱟᱫᱚ ᱢᱟ ᱤᱱᱠᱟ ᱠᱟᱛᱮ ᱜᱮ ᱱᱩᱠᱩ ᱥᱟᱱᱟᱢ ᱚᱱᱚᱬᱦᱮᱧ ᱥᱟᱨᱦᱟᱣᱮᱫ ᱠᱚᱣᱟ ᱡᱮ ᱱᱤᱛᱟᱜ ᱞᱮᱠᱟ ᱠᱚ ᱚᱞ ᱮᱫᱟ ᱟᱨ ᱠᱚ ᱥᱮᱬᱟᱜ ᱢᱟ᱾ ᱤᱧ ᱫᱚ ᱵᱟᱹᱧ ᱥᱮᱬᱟᱣᱟ, ᱢᱮᱱᱠᱷᱟᱱ ᱤᱧ ᱠᱷᱚᱱ ᱦᱚᱸ ᱱᱩᱠᱩ ᱡᱮᱢᱚᱱ ᱠᱚ ᱥᱮᱬᱟᱜ ᱢᱟ ᱟᱨ ᱥᱟᱱᱛᱟᱲᱤ ᱥᱟᱶᱦᱮᱫ ᱠᱚ ᱦᱟᱨᱟ ᱵᱩᱨᱩᱭᱟ᱾ ᱛᱮᱦᱮᱧ ᱱᱤᱭᱟᱹ ᱠᱚ ᱨᱚᱲ ᱠᱟᱛᱮ ᱜᱮ ᱤᱧ ᱥᱮᱫ ᱠᱷᱚᱱ ᱥᱟᱱᱟᱢ ᱠᱚ ᱡᱚᱦᱟᱨ᱾ ᱟᱹᱰᱤ ᱢᱚᱡᱽ ᱠᱷᱟᱴᱚ ᱢᱟᱪᱷᱟ ᱚᱱᱚᱬᱦᱮ ᱨᱮᱱᱟᱜ᱾